ᱱᱚᱜᱼᱚᱭ ᱱᱚᱝᱠᱟ ᱱᱟᱜ᱾ ᱟᱨ ᱱᱚᱜᱼᱚᱭ ᱛᱟᱞᱮ ᱯᱮᱥᱮᱱᱴ᱾ ᱯᱮᱥᱮᱱᱴ ᱟᱛᱮᱫ ᱦᱚᱸᱭ ᱦᱟᱭ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱹᱞᱤᱧ ᱦᱚᱸ ᱛᱟᱵᱚᱱ ᱱᱟᱯᱟᱭ ᱨᱮᱜᱮ ᱢᱮᱱᱟᱜ ᱞᱤᱧᱟ᱾ ᱟᱹᱰᱤ ᱵᱤᱡᱤ ᱨᱮ, ᱢᱟᱱᱮ ᱯᱩᱨᱟᱹ ᱦᱚᱨᱚᱵᱚᱨᱚ ᱫᱷᱟᱨᱟ ᱨᱮ ᱢᱮᱱᱟᱜ ᱞᱤᱧᱟ᱾ ᱠᱟᱛᱷᱟ ᱫᱚ ᱪᱮᱫ ᱦᱚᱸ ᱵᱟᱝᱟ ᱛᱟᱵᱚᱱ, ᱱᱤᱛᱚᱝ ᱤᱥᱤᱱ ᱵᱟᱥᱟᱝ ᱪᱟᱹᱞᱩ ᱟᱠᱟᱱᱟ, ᱯᱩᱨᱟᱹ ᱦᱚᱨᱚᱵᱚᱨᱚ, ᱡᱟᱦᱟᱸ ᱞᱮᱠᱟ ᱤᱥᱤᱱᱚᱜᱼᱟ ᱵᱟᱭ ᱤᱥᱤᱱᱚᱜᱼᱟ ᱱᱟᱦᱟᱜ, ᱤᱥᱤᱱ ᱫᱚ ᱱᱟᱦᱟᱜ ᱞᱮ ᱤᱥᱤᱱ ᱩᱛᱟᱹᱨ ᱜᱮᱭᱟ᱾ ᱫᱟᱠᱟ ᱱᱟᱦᱟᱜ ᱤᱧ ᱪᱚᱸᱫᱟ ᱠᱟᱜᱼᱟ ᱛᱟᱵᱚ, ᱟᱨ ᱢᱤᱫᱴᱟᱝ ᱩᱛᱩ ᱫᱚ ᱱᱟᱦᱟᱜ ᱤᱥᱤᱱ ᱠᱮᱜᱼᱟ, ᱟᱲᱟᱜ ᱩᱛᱩ, ᱠᱷᱚᱥᱲᱟ ᱟᱲᱟᱜ᱾ ᱟᱨ ᱪᱚᱞᱚ, ᱪᱮᱫ ᱠᱚᱧ ᱤᱥᱤᱱ ᱜᱚᱫᱮᱜᱼᱟ ᱟᱨ ᱚᱠᱟᱛᱮ ᱱᱟᱦᱟᱜ ᱤᱧ ᱪᱟᱞᱟᱜ ᱞᱟᱹᱜᱤᱫ, ᱪᱮᱫ ᱞᱟᱹᱜᱤᱫ ᱤᱧ ᱦᱚᱨᱚᱵᱚᱨᱚᱜ ᱠᱟᱱᱟ, ᱛᱚᱵᱮᱧ ᱞᱟᱹᱭ ᱟᱯᱮᱭᱟ ᱱᱟᱦᱟᱜ᱾ ᱫᱟᱠᱟ ᱵᱚ ᱪᱚᱸᱫᱟ ᱟᱠᱟᱜᱼᱟ, ᱱᱚᱜᱼᱚᱭ ᱫᱚ ᱱᱟᱦᱟᱜ ᱟᱹᱞᱩ ᱵᱷᱟᱡᱟ, ᱟᱨ ᱢᱤᱫᱴᱟᱝ ᱩᱛᱩ ᱫᱚ ᱱᱟᱦᱟᱜ ᱵᱚ ᱤᱥᱤᱱ ᱟᱠᱟᱜᱼᱟ, ᱱᱚᱜᱼᱚᱭ ᱵᱟᱭ ᱧᱮᱞ ᱴᱷᱤᱠᱟᱹᱜ ᱠᱟᱱᱟ, ᱠᱷᱚᱥᱲᱟ ᱟᱲᱟᱜ ᱵᱤᱞᱟᱹᱛᱤ᱾ ᱟᱨ ᱱᱚᱜᱼᱚᱭ ᱢᱟᱨᱟᱝ ᱢᱟᱨᱟᱝ ᱢᱚᱴᱟ ᱢᱚᱴᱟ ᱥᱩᱴᱤ ᱠᱚ ᱦᱟᱹᱴᱤᱧ ᱟᱠᱟᱫᱤᱧᱟ᱾ ᱦᱚᱸ ᱛᱟᱵᱚ ᱟᱹᱣᱨᱤᱧ ᱩᱢᱩᱜᱼᱟ, ᱟᱨ ᱦᱚᱞᱟ ᱦᱚᱸ ᱴᱟᱭᱤᱢ ᱵᱟᱠᱚ ᱞᱟᱹᱭᱟᱫᱤᱧ ᱛᱟᱦᱮᱱ, ᱚᱱᱟ ᱦᱤᱥᱟᱹᱵ ᱛᱮ ᱦᱩᱱᱟᱹᱝ ᱤᱧ ᱞᱚᱜᱚᱱ ᱠᱚᱜᱼᱟ ᱥᱮᱛᱟᱜ ᱠᱷᱚᱱ᱾ ᱛᱮᱦᱮᱧ ᱢᱟ ᱥᱟᱱᱰᱮ ᱠᱟᱱᱟ, ᱚᱱᱟᱛᱮ ᱤᱧ ᱦᱚᱸᱧ ᱡᱟᱹᱯᱤᱫ ᱧᱚᱜ ᱟᱠᱟᱫᱼᱟ ᱛᱟᱵᱚ, ᱵᱟᱹᱵᱩᱣᱟᱜ ᱥᱠᱩᱞ ᱪᱷᱩᱴᱤ᱾ ᱟᱨ ᱱᱤᱛᱚᱝ ᱫᱷᱟᱨᱟ ᱜᱮᱠᱚ ᱯᱷᱳᱱ ᱞᱮᱫᱼᱟ ᱡᱮ ᱵᱟᱝᱟ ᱱᱤᱛᱚᱝ ᱱᱤᱱᱟᱹᱜ ᱴᱟᱭᱤᱢ ᱨᱮ ᱥᱮᱴᱮᱨᱚᱜ ᱢᱮ ᱢᱮᱱᱛᱮ᱾ ᱟᱨ ᱤᱧ ᱩᱢ ᱦᱚᱸ ᱵᱟᱹᱧ ᱩᱢ ᱟᱠᱟᱱᱟ, ᱟᱨ ᱤᱥᱤᱱ ᱦᱚᱸ ᱟᱫᱷᱟ ᱫᱟᱠᱟ ᱤᱥᱤᱱ ᱠᱟᱛᱮ ᱪᱮᱫ ᱞᱮᱠᱟ ᱫᱟᱹᱲ ᱟᱛᱮᱧ ᱥᱮᱱᱚᱜᱼᱟ᱾ ᱚᱱᱟᱛᱮ ᱵᱟᱹᱵᱩ ᱫᱚ ᱛᱮᱦᱮᱧ ᱫᱚ ᱟᱡ ᱛᱮᱜᱮᱧ ᱩᱢ ᱦᱚᱪᱚᱭᱮ ᱠᱟᱱᱟ, ᱩᱱᱤ ᱫᱚ ᱟᱡ ᱛᱮᱜᱮ ᱩᱢᱩᱜ ᱠᱟᱱᱟᱭ᱾ ᱟᱨ ᱱᱚᱣᱟ ᱩᱛᱩ ᱱᱟᱦᱟᱜ ᱤᱥᱤᱱ ᱞᱮᱱᱠᱷᱟᱱ ᱤᱧ ᱦᱚᱸ ᱵᱨᱟᱥ ᱟᱛᱮ ᱱᱟᱦᱟᱜ ᱤᱧ ᱩᱢ ᱜᱚᱫᱚᱜᱼᱟ, ᱟᱨ ᱨᱮᱰᱤ ᱵᱟᱲᱟ ᱠᱟᱛᱮ ᱱᱟᱦᱟᱜ ᱞᱤᱧ ᱪᱟᱞᱟᱜᱼᱟ᱾ ᱟᱨ ᱚᱠᱟ ᱛᱮᱞᱤᱧ ᱪᱟᱞᱟᱜ ᱠᱟᱱᱟ ᱚᱱᱟ ᱫᱚ ᱱᱟᱦᱟᱜ ᱤᱧ ᱞᱟᱹᱭ ᱟᱯᱮᱭᱟ᱾ ᱪᱚᱞᱚ ᱥᱮᱴᱮᱨ ᱞᱮᱱ ᱜᱮ ᱵᱚ, ᱥᱮᱴᱮᱨ ᱞᱮᱱ ᱜᱮ ᱵᱚ ᱫᱚ ᱵᱟᱝᱟ, ᱱᱚᱣᱟ ᱚᱲᱟᱜ ᱨᱮᱭᱟᱜ ᱠᱟᱹᱢᱤ ᱠᱚ ᱪᱟᱵᱟ ᱞᱮᱜᱮ ᱵᱚ, ᱛᱟᱨᱯᱚᱨᱮ ᱱᱟᱦᱟᱜ ᱤᱧ ᱞᱟᱹᱭ ᱟᱯᱮᱭᱟ᱾ ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ, ᱡᱚᱛᱚ ᱦᱚᱲ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱵᱟᱹᱵᱩ ᱟᱡ ᱵᱟᱵᱟ ᱫᱚ ᱱᱟᱦᱟᱜ ᱵᱟᱭ ᱜᱚᱲᱚ ᱫᱟᱲᱮᱭᱟᱞᱤᱧ ᱠᱟᱱᱟ, ᱟᱡ ᱦᱚᱸ ᱱᱟᱦᱟᱜ ᱚᱱᱠᱟ ᱢᱮᱰᱤᱠᱮᱞ ᱠᱮᱥ ᱨᱮ ᱪᱟᱞᱟᱜ ᱠᱟᱱᱟᱭ ᱵᱟᱨᱤᱯᱚᱫᱟ, ᱚᱱᱟᱛᱮ ᱟᱹᱞᱤᱧ ᱜᱮ ᱱᱟᱦᱟᱜ ᱵᱟᱹᱵᱩ ᱥᱟᱶ ᱞᱤᱧ ᱪᱟᱞᱟᱜᱼᱟ᱾ ᱟᱨ ᱜᱚᱲᱚ ᱦᱚᱲ ᱚᱱᱠᱟ ᱚᱠᱚᱭ ᱦᱚᱸ ᱵᱟᱹᱪᱩᱜ ᱠᱚᱣᱟ, ᱵᱟᱠᱚ ᱥᱚᱢᱚᱭᱚᱜ ᱠᱟᱱᱟ, ᱚᱱᱟᱛᱮ ᱱᱟᱦᱟᱜ ᱟᱹᱞᱤᱧ ᱥᱩᱢᱩᱝ ᱜᱮ ᱱᱟᱦᱟᱜ ᱞᱤᱧ ᱪᱟᱞᱟᱜᱼᱟ᱾ ᱛᱚ ᱴᱷᱤᱠ ᱜᱮᱭᱟ, ᱦᱚᱨᱚᱵᱚᱨᱚ ᱵᱚ ᱠᱟᱹᱢᱤ ᱜᱚᱫ ᱞᱮᱜᱮ᱾ ᱟᱨ ᱢᱳᱵᱟᱭᱤᱞ ᱨᱮ, ᱱᱚᱣᱟ ᱢᱳᱵᱟᱭᱤᱞ ᱨᱮ ᱛᱟᱵᱚ ᱞᱚᱜᱚᱱ ᱪᱟᱨᱡᱽ ᱪᱟᱵᱟᱜᱼᱟ, ᱠᱟᱹᱡ ᱪᱟᱨᱡᱽ ᱨᱮᱵᱚ ᱵᱚᱥᱟᱣ ᱧᱚᱜ ᱠᱟᱜᱼᱟ ᱟᱨ ᱪᱟᱞᱟᱜ ᱟᱵᱚᱱ ᱦᱟᱸᱜ᱾ ᱦᱚᱨᱚᱵᱚᱨᱚ ᱥᱟᱯᱲᱟᱣ ᱠᱟᱛᱮ ᱚᱰᱚᱠ ᱟᱠᱟᱱᱟᱞᱤᱧ᱾ ᱱᱟᱹᱠᱤᱡ ᱦᱚᱸ ᱟᱢᱯᱟ ᱟᱢᱯᱩ ᱞᱤᱧ ᱱᱟᱹᱠᱤᱡ ᱟᱠᱟᱱᱟ ᱤᱧ ᱟᱨ ᱤᱧ᱾ ᱟᱨ ᱚᱠᱟᱛᱮ ᱱᱟᱦᱟᱜ ᱞᱤᱧ ᱪᱟᱞᱟᱜ ᱠᱟᱱᱟ ᱵᱟᱰᱟᱭ ᱦᱚᱪᱚ ᱯᱮᱭᱟᱞᱤᱧ᱾ ᱪᱚᱞᱚ, ᱟᱨ ᱜᱟᱹᱰᱤ ᱠᱚ ᱵᱟᱭ ᱦᱮᱡ ᱜᱚᱫᱚᱜ ᱠᱟᱱᱟ, ᱛᱟᱺᱜᱤ ᱟᱠᱟᱫᱼᱟ ᱞᱤᱧ ᱮᱱᱟᱝ ᱠᱷᱚᱱ ᱜᱮ᱾ ᱟᱨ ᱵᱤᱡᱟᱛᱚᱲᱟ ᱱᱟᱦᱟᱜ ᱞᱤᱧ ᱪᱟᱞᱟᱜ ᱠᱟᱱᱟ᱾ ᱟᱫᱚ ᱪᱮᱫ ᱠᱟᱹᱢᱤ ᱨᱮ ᱱᱟᱦᱟᱜ ᱞᱤᱧ ᱪᱟᱞᱟᱜ ᱠᱟᱱᱟ, ᱚᱱᱟ ᱫᱚ ᱱᱟᱦᱟᱜ ᱤᱧ ᱵᱟᱰᱟᱭ ᱦᱚᱪᱚ ᱯᱮᱭᱟ᱾ ᱯᱷᱟᱭᱱᱟᱞᱤ ᱥᱮᱴᱮᱨ ᱱᱟᱞᱤᱧ ᱱᱟᱦᱟᱜ ᱱᱚᱜᱼᱚᱭ ᱵᱤᱡᱟᱛᱟᱲᱟ ᱠᱷᱤᱠᱲᱤᱰᱤ ᱪᱷᱚᱠ, ᱟᱨ ᱱᱚᱰᱮ ᱠᱷᱚᱱ ᱱᱟᱦᱟᱜ ᱠᱚ ᱫᱟᱨᱟᱢ ᱤᱫᱤ ᱞᱤᱧᱟ᱾ ᱟᱫᱚ ᱫᱚᱠᱟᱱ ᱨᱮ ᱵᱟᱹᱵᱩ ᱠᱤᱪᱷᱩ ᱡᱚᱢ ᱥᱟᱱᱟᱭᱮ ᱠᱟᱱ ᱛᱟᱦᱮᱸᱫ, ᱚᱱᱟ ᱠᱷᱟᱹᱛᱤᱨ ᱱᱚᱰᱮ ᱡᱚᱢᱟᱜ ᱠᱚᱞᱤᱧ ᱠᱤᱨᱤᱧ ᱵᱟᱲᱟ ᱠᱮᱜᱼᱟ᱾ ᱦᱟᱭ, ᱮ ᱵᱟ, ᱠᱷᱤᱠᱲᱤᱰᱤ ᱢᱮᱱ ᱢᱮ᱾ ᱱᱚᱛᱮ ᱠᱚᱭᱚᱜ ᱢᱮ᱾ ᱠᱷᱤᱠᱲᱤᱰᱤ᱾ ᱠᱷᱤᱠᱲᱤ ᱰᱤ᱾ ᱛᱟᱵᱚ ᱛᱮᱦᱮᱧ ᱫᱚ ᱢᱟᱰᱟᱢ ᱱᱚᱣᱟ ᱠᱨᱮᱡᱤ ᱮᱱᱴᱟᱨᱴᱮᱱᱢᱮᱱᱴ 41 ᱞᱟᱹᱜᱤᱫ ᱛᱮ ᱡᱟᱦᱟᱸ ᱞᱩᱠᱷᱤ ᱯᱷᱤᱞᱢ ᱛᱟᱭᱚᱢ ᱡᱟᱦᱟᱸ ᱥᱟᱯᱲᱟᱜ ᱠᱟᱱᱟ ᱱᱤᱛᱚᱜ ᱱᱟᱦᱟᱜ ᱛᱮᱛᱟᱝ ᱡᱟᱞᱟ, ᱡᱟᱦᱟᱸ ᱡᱮ ᱟᱹᱞᱤᱧ ᱜᱮ ᱡᱟᱛᱨᱟ ᱥᱚᱸᱜᱷᱚ ᱜᱚᱡᱮᱱᱫᱨᱚ ᱦᱟᱸᱥᱫᱟᱜ ᱟᱹᱞᱤᱧᱟᱜ ᱚᱱᱚᱞ ᱟᱨ ᱟᱹᱞᱤᱧᱟᱜ ᱰᱟᱭᱨᱮᱠᱥᱚᱱ ᱛᱮᱜᱮ ᱟᱥᱤᱥᱴᱮᱱᱴ ᱰᱟᱭᱨᱮᱠᱴᱚᱨ ᱦᱤᱠᱤᱢ ᱜᱚᱢᱠᱮ ᱛᱟᱹᱠᱤᱱ ᱢᱮᱱᱟᱜ ᱠᱤᱱᱟ᱾ ᱟᱨ ᱱᱚᱣᱟ ᱨᱮᱫᱚ ᱱᱟᱦᱟᱜ ᱱᱩᱠᱤᱱ ᱟᱹᱰᱤ ᱢᱟᱨᱟᱝ ᱤᱢᱯᱚᱨᱴᱮᱱᱴ ᱨᱳᱞ ᱡᱚᱠᱷᱟ ᱛᱮᱞᱤᱧ ᱟᱹᱜᱩ ᱟᱠᱟᱫ ᱠᱤᱱᱟ, ᱡᱟᱦᱟᱱᱟᱜ ᱵᱚᱱ ᱧᱮᱞ ᱫᱟᱲᱮᱭᱟᱠᱤᱱ ᱠᱟᱱ ᱜᱮᱭᱟ᱾ ᱱᱚᱰᱮ ᱫᱚ ᱱᱟᱦᱟᱜ ᱰᱟᱠᱛᱟᱨ ᱠᱤᱱ ᱨᱳᱞ ᱟᱠᱟᱫᱼᱟ ᱛᱟᱵᱚᱱ᱾ ᱟᱞᱮᱭᱟᱜ ᱯᱷᱮᱢᱤᱞᱤ ᱨᱮ ᱡᱟᱦᱟᱸ ᱛᱤᱱᱟᱹᱜ ᱯᱨᱚᱵᱞᱮᱢ, ᱱᱩᱠᱤᱱ ᱱᱟᱦᱟᱜ ᱠᱤᱱ ᱨᱟᱱ ᱢᱩᱨᱜᱟᱹᱱ ᱞᱮ, ᱚᱱᱟ ᱫᱚ ᱯᱷᱤᱞᱢ ᱨᱮ ᱱᱟᱦᱟᱜ ᱯᱮ ᱧᱮᱞᱟ᱾ ᱛᱚ ᱛᱮᱦᱮᱧ ᱱᱤᱱᱟᱹᱜ ᱵᱟᱰᱟᱭ ᱫᱚᱦᱚ ᱠᱟᱜ ᱯᱮ, ᱱᱩᱠᱤᱱ ᱢᱟᱰᱟᱢ ᱱᱚᱣᱟ ᱛᱮᱛᱟᱝ ᱡᱟᱞᱟ ᱯᱷᱤᱞᱢ ᱨᱮ ᱱᱟᱦᱟᱜ ᱰᱚᱠᱴᱚᱨ ᱨᱳᱞ ᱫᱟᱣ ᱠᱤᱱ ᱧᱟᱢ ᱟᱠᱟᱫᱟ᱾ ᱵᱤᱥᱮᱥ ᱵᱷᱩᱢᱤᱠᱟ ᱨᱮᱯᱮ ᱧᱮᱞ ᱫᱟᱲᱮᱭᱟᱜᱼᱟ᱾ ᱦᱳᱭ᱾ ᱱᱤᱛᱚᱝ ᱫᱚ ᱱᱟᱦᱟᱜ ᱱᱚᱜᱼᱚᱭ ᱠᱷᱤᱠᱲᱤᱰᱤ ᱟᱹᱛᱩ ᱨᱮᱜᱮ ᱢᱮᱱᱟᱜ ᱞᱮᱭᱟ ᱟᱨ ᱥᱩᱴᱤᱝ ᱞᱳᱠᱮᱥᱚᱱ ᱱᱟᱦᱟᱜ ᱞᱮ ᱪᱟᱞᱟᱜ ᱞᱟᱹᱜᱤᱫ ᱦᱚᱥᱯᱤᱴᱟᱞ ᱥᱮᱱ ᱜᱮ᱾ ᱚᱱᱟᱛᱮ ᱨᱮ ᱛᱟᱞᱮ ᱢᱮᱱᱟᱜ ᱠᱚᱣᱟ ᱯᱷᱮᱱ ᱠᱚ᱾ ᱱᱚᱣᱟ ᱨᱮ ᱱᱟᱦᱟᱜ ᱦᱤᱨᱳᱭᱤᱱ ᱞᱮᱠᱟᱛᱮ ᱰᱚᱞᱤ ᱢᱮᱰᱟᱢ ᱢᱮᱱᱟᱜ ᱠᱤᱱᱟ᱾ ᱟᱨ ᱡᱚᱛᱚ ᱠᱷᱚᱱ ᱟᱴᱨᱟᱠᱴᱤᱵᱷ ᱠᱟᱛᱷᱟ ᱵᱟ ᱪᱮ? ᱦᱳᱭ᱾ ᱦᱤᱨᱳᱭᱤᱱ ᱞᱮᱠᱟ ᱛᱮᱫᱚ ᱱᱟᱦᱟᱜ ᱢᱮᱱᱟᱜ ᱠᱤᱱᱟ ᱰᱚᱞᱤ ᱥᱚᱨᱮᱱ ᱢᱮᱰᱟᱢ ᱛᱟᱹᱠᱤᱱ᱾ ᱟᱹᱠᱤᱱ ᱥᱟᱶ ᱦᱚᱸ ᱱᱟᱦᱟᱜ ᱤᱧ ᱧᱮᱯᱮᱞ ᱦᱚᱪᱚ ᱯᱮᱭᱟ᱾ ᱱᱤᱛᱚᱝ ᱫᱚ ᱦᱚᱨᱚᱵᱚᱨᱚ ᱫᱷᱟᱨᱟ ᱛᱚ ᱥᱩᱴᱤᱝ ᱞᱳᱠᱮᱥᱚᱱ ᱵᱚ ᱪᱟᱞᱟᱜᱼᱟ᱾ ᱪᱮᱫ ᱞᱮᱠᱟ ᱱᱟᱦᱟᱜ ᱞᱮ ᱥᱩᱴᱤᱝᱮᱜᱼᱟ, ᱟᱨ ᱡᱟᱦᱟᱸ ᱛᱤᱱᱟᱹᱜ ᱥᱚᱢᱵᱷᱚᱵ ᱱᱟᱦᱟᱜ ᱫᱮᱠᱷᱟᱣ ᱟᱯᱮᱭᱟᱹᱧ᱾ ᱟᱨ ᱱᱤᱛᱚᱝ ᱱᱟᱦᱟᱜ ᱞᱮ ᱥᱮᱴᱮᱨ ᱮᱱᱟ ᱵᱤᱡᱮᱛᱟᱲᱟ ᱢᱮᱰᱤᱠᱮᱞ᱾ ᱟᱨ ᱱᱚᱰᱮ ᱱᱟᱦᱟᱜ ᱥᱩᱴᱤᱝ ᱢᱮᱱᱟᱜᱼᱟ, ᱱᱚᱰᱮᱱᱟᱜ ᱥᱤᱱ ᱱᱟᱦᱟᱜ ᱢᱮᱱᱟᱜᱼᱟ᱾ ᱟᱨ ᱚᱱᱛᱮ ᱠᱚ ᱪᱟᱞᱟᱜ ᱠᱟᱱᱟ ᱠᱟᱛᱷᱟᱜ ᱞᱟᱹᱜᱤᱫ ᱛᱮ᱾ ᱠᱟᱛᱷᱟ ᱫᱚᱠᱚ ᱠᱟᱛᱷᱟ ᱟᱠᱟᱫ ᱠᱚᱣᱟ, ᱟᱫᱚ ᱟᱹᱰᱤ ᱪᱮᱦᱨᱟ ᱯᱩᱨᱟᱹ ᱜᱨᱤᱱ ᱜᱨᱤᱱ ᱧᱮᱞᱚᱜ ᱠᱟᱱᱟ ᱢᱮᱰᱤᱠᱮᱞ᱾ ᱯᱩᱨᱟᱹ ᱵᱟᱦᱟ ᱫᱟᱨᱮ ᱠᱚᱠᱚ ᱨᱚᱦᱚᱭ ᱟᱠᱟᱫᱼᱟ᱾ ᱟᱞᱮᱭᱟᱜ ᱞᱳᱠᱟᱞ ᱢᱮᱰᱤᱠᱮᱞ ᱫᱚ ᱱᱚᱣᱟ ᱵᱤᱡᱮᱛᱟᱲᱟ ᱜᱳᱥᱴᱤ ᱥᱟᱥᱛᱷᱚ ᱠᱮᱱᱫᱨᱚ᱾ ᱟᱞᱮ ᱫᱚ ᱯᱷᱟᱥᱴ ᱱᱚᱰᱮ ᱜᱮᱠᱚ ᱟᱹᱜᱩ ᱞᱮᱭᱟ, ᱛᱟᱨᱯᱚᱨᱮ ᱨᱟᱭᱨᱚᱝᱯᱩᱨ᱾ ᱱᱚᱜᱼᱚᱭ ᱱᱚᱝᱠᱟ᱾ ᱡᱟᱦᱟᱱᱟᱜ ᱫᱚ ᱡᱟᱦᱟᱸ ᱞᱮᱠᱟ, ᱱᱚᱜᱼᱚ ᱱᱟ ᱜᱟᱨᱰᱮᱱ ᱛᱮᱫ ᱵᱮᱥ ᱧᱮᱞᱚᱜ ᱠᱟᱱᱟ᱾ ᱱᱚᱜᱼᱚ ᱱᱚᱣᱟ ᱫᱟᱜ ᱵᱟᱹᱭᱦᱟᱹᱲ ᱥᱮᱫ ᱫᱚ ᱚᱠᱟ ᱡᱚᱦᱚᱜ ᱵᱮᱱᱰᱮᱡᱽ ᱛᱮ ᱱᱚᱜᱼᱚᱭ ᱱᱚᱝᱠᱟ ᱱᱟᱜ, ᱟᱨ ᱱᱚᱜᱼᱚᱭ ᱛᱟᱞᱮ ᱯᱮᱥᱮᱱᱴ᱾ ᱯᱮᱥᱮᱱᱴ ᱟᱛᱮᱫ ᱦᱚᱸᱭ ᱦᱟᱭ ᱜᱮᱭᱟ᱾ ᱟᱨ ᱟᱹᱣᱨᱤ ᱱᱟᱜ ᱞᱮ ᱮᱦᱚᱵᱟ, ᱟᱹᱣᱨᱤ ᱠᱚ ᱦᱮᱡ ᱪᱟᱵᱟᱜ ᱛᱟᱞᱮᱭᱟ᱾ ᱫᱷᱤᱨᱮ ᱫᱷᱤᱨᱮ᱾ ᱟᱵᱚ ᱫᱚ ᱚᱠᱟᱨᱮ ᱢᱮᱱᱟᱜ ᱵᱚᱱᱟ ᱜᱚ? ᱤᱧᱟᱹᱜ ᱡᱟᱸᱜᱟ, ᱤᱧᱟᱹᱜ ᱡᱟᱸᱜᱟ ᱫᱚ, ᱤᱧᱟᱹᱜ ᱡᱟᱸᱜᱟ ᱫᱚ ᱪᱤᱠᱟᱹᱭᱮᱱᱟ ᱜᱚ? ᱟᱵᱚ ᱫᱚ ᱚᱠᱟᱨᱮ ᱢᱮᱱᱟᱜ ᱵᱚᱱᱟ ᱜᱚ? ᱟᱵᱚ ᱫᱚ ᱢᱮᱰᱤᱠᱮᱞ ᱨᱮ ᱢᱮᱱᱟᱜ ᱵᱚᱱᱟ᱾ ᱦᱮᱸ? ᱟᱵᱚ ᱫᱚ ᱢᱮᱰᱤᱠᱮᱞ ᱨᱮ ᱢᱮᱱᱟᱜ ᱵᱚᱱᱟ? ᱟᱨ ᱟᱢᱟᱜ ᱡᱟᱸᱜᱟ ᱨᱟᱹᱯᱩᱫ ᱟᱠᱟᱱᱟ᱾ ᱤᱧᱟᱹᱜ ᱡᱟᱸᱜᱟ ᱫᱚ ᱨᱟᱹᱯᱩᱫ ᱟᱠᱟᱱᱟ᱾ ᱟᱨ ᱛᱤᱥ ᱦᱚᱸ ᱵᱟᱢ ᱛᱟᱲᱟᱢ ᱫᱟᱲᱮᱭᱟᱜᱼᱟ᱾ ᱛᱤᱥ ᱦᱚᱸ ᱵᱟᱹᱧ ᱛᱟᱲᱟᱢ ᱫᱟᱲᱮᱭᱟᱜᱼᱟ᱾ ᱛᱟᱲᱟᱢ ᱫᱚᱢ ᱛᱟᱲᱟᱢ ᱫᱟᱲᱮᱭᱟᱜ ᱜᱮᱭᱟ ᱥᱤᱨᱚᱢ ᱵᱟᱹᱵᱩ, ᱢᱮᱱᱠᱷᱟᱱ ᱟᱹᱰᱤ ᱜᱟᱱ ᱴᱟᱠᱟ ᱠᱷᱚᱨᱪᱟᱜᱼᱟ᱾ 1.5 ᱞᱟᱠᱷ ᱴᱟᱠᱟ ᱠᱷᱚᱨᱪᱟᱜᱼᱟ᱾ 1.5 ᱞᱟᱠᱷ ᱴᱟᱠᱟ? ᱦᱳᱭ᱾ ᱟᱨ ᱱᱚᱣᱟ ᱦᱚᱥᱯᱤᱴᱟᱞ ᱨᱮᱭᱟᱜ ᱥᱩᱴᱤᱝ ᱫᱚ ᱱᱟᱦᱟᱜ ᱛᱟᱵᱚ ᱪᱟᱵᱟᱭᱮᱱᱟ᱾ ᱱᱤᱛᱚᱝ ᱫᱚ ᱚᱠᱟ ᱛᱮᱪᱚ ᱱᱟᱦᱟᱜ ᱞᱮ ᱪᱟᱞᱟᱜ ᱠᱟᱱᱟ᱾ ᱪᱚᱞᱚ ᱪᱟᱞᱟᱣ ᱞᱮᱱ ᱜᱮ ᱵᱚ᱾ ᱵᱟᱭ ᱵᱟᱭ ᱵᱤᱡᱚᱭᱛᱟᱲᱟ ᱦᱚᱥᱯᱤᱴᱟᱞ᱾ ᱱᱤᱛᱚᱜ ᱫᱚ ᱱᱟᱦᱟᱜ ᱛᱟᱵᱚ ᱦᱳᱴᱮᱞ ᱞᱮ ᱦᱮᱡ ᱟᱠᱟᱱᱟ᱾ ᱱᱚᱰᱮ ᱫᱚ ᱥᱩᱴᱤᱝ ᱫᱚ ᱱᱟᱦᱟᱜ ᱵᱟᱹᱪᱩᱜᱼᱟ, ᱡᱚᱡᱚᱢ ᱜᱮ ᱱᱟᱦᱟᱜ ᱞᱮ ᱦᱮᱡ ᱟᱠᱟᱱᱟ᱾ ᱟᱨ ᱟᱫᱷᱟ ᱫᱚ ᱛᱟᱦᱞᱮ ᱱᱩᱠᱩ ᱦᱮᱡ ᱮᱱᱟ ᱠᱚ ᱱᱤᱛᱚᱝ᱾ ᱟᱨ ᱫᱤᱫᱤ ᱛᱤᱠᱤᱱ ᱫᱚᱠᱤᱱ ᱵᱚᱞᱚ ᱦᱟᱛᱟᱲ ᱟᱠᱟᱱᱟ᱾ ᱱᱟᱦᱟᱜ ᱢᱮᱱᱟᱜ ᱞᱮᱭᱟ ᱴᱳᱴᱟᱞ᱾ ᱟᱨ ᱱᱚᱜᱼᱚᱭ ᱛᱚᱨᱟ ᱱᱩᱠᱩ ᱠᱚ᱾ ᱛᱚᱵᱮ ᱧᱮᱞ ᱯᱮ ᱛᱤᱱᱟᱹᱜ ᱦᱟᱹᱨᱭᱟᱹᱲ ᱜᱮ ᱧᱮᱞᱚᱜ ᱠᱟᱱᱟ᱾ ᱱᱤᱛᱚᱝ ᱫᱚ ᱵᱟᱹᱭ ᱵᱟᱹᱭ ᱛᱮ ᱥᱟᱠᱟᱢ ᱠᱚ ᱥᱟᱜᱮᱱ ᱤᱫᱤᱜ ᱠᱟᱱᱟ, ᱵᱟᱦᱟ ᱦᱚᱸ ᱪᱟᱵᱟᱭᱮᱱᱟ᱾ ᱟᱨ ᱯᱩᱨᱟᱹ ᱥᱤᱛᱩᱝ ᱟᱠᱟᱫᱼᱟᱭ, ᱦᱚᱞᱟ ᱢᱟᱦᱱᱫᱮᱨ ᱢᱟ ᱡᱟᱹᱯᱩᱫ ᱟᱠᱟᱫᱼᱟᱭ᱾ ᱟᱨ ᱛᱮᱦᱮᱧ ᱫᱚ ᱥᱤᱛᱩᱝ ᱯᱷᱟᱨᱪᱟ, ᱯᱩᱨᱟᱹ ᱯᱷᱟᱫᱟ ᱜᱮ ᱧᱮᱞᱚᱜ ᱠᱟᱱᱟ ᱫᱷᱟᱹᱨᱛᱤ ᱠᱚ ᱨᱤᱞᱟᱹᱢᱟᱞᱟ ᱜᱮ᱾ ᱟᱨ ᱱᱚᱜᱼᱚ ᱱᱚᱣᱟ ᱦᱳᱴᱮᱞ ᱱᱟᱦᱟᱜ ᱞᱮ ᱦᱮᱡ ᱟᱠᱟᱱᱟ᱾ ᱟᱨ ᱦᱳᱴᱮᱞ ᱨᱮᱦᱚᱸ ᱟᱵᱚ ᱚᱞ ᱛᱮᱠᱚ ᱚᱞ ᱟᱠᱟᱜᱼᱟ, ᱟᱹᱰᱤ ᱟᱹᱰᱤ ᱥᱟᱨᱦᱟᱣ᱾ ᱟᱨ ᱱᱩᱠᱩ ᱯᱷᱮᱢᱤᱞᱤ ᱥᱟᱶ ᱱᱟᱦᱟᱜ ᱤᱧ ᱫᱩᱧ ᱫᱩᱲᱩᱵ ᱟᱠᱟᱱᱟ᱾ ᱱᱩᱠᱩ ᱫᱚ ᱟᱠᱚ ᱯᱷᱮᱢᱤᱞᱤ ᱠᱟᱱᱟ ᱠᱚ᱾ ᱦᱟᱭ ᱵᱤᱱ᱾ ᱱᱩᱭ ᱟᱨᱴᱤᱥᱴ ᱠᱟᱱᱟᱭ᱾ ᱦᱟᱭ ᱧᱚᱜ ᱢᱮ, ᱦᱟᱭ ᱧᱚᱜ ᱢᱮ ᱜᱚ, ᱦᱟᱭ ᱧᱚᱜ ᱢᱮ᱾ ᱱᱩᱭ ᱟᱨᱴᱤᱥᱴ ᱠᱟᱱᱟᱭ ᱛᱚ, ᱜᱤᱫᱽᱨᱟᱹ ᱟᱨᱴᱤᱥᱴ ᱱᱚᱣᱟ ᱯᱷᱤᱞᱢ ᱨᱤᱱᱤᱡ᱾ ᱟᱨ ᱱᱩᱭ ᱫᱚ ᱟᱭᱳ᱾ ᱦᱳᱭ, ᱱᱩᱭ ᱫᱚ ᱟᱭᱳ᱾ ᱟᱹᱞᱤᱧ ᱫᱚ ᱵᱟᱵᱟ᱾ ᱟᱨ ᱱᱩᱭ ᱫᱚ ᱵᱟᱵᱟ᱾ ᱟᱨ ᱱᱤᱛᱚᱝ ᱫᱚᱞᱮ ᱦᱮᱡ ᱟᱠᱟᱱᱟ ᱛᱟᱵᱚ ᱫᱟᱹᱵᱩᱲᱩ ᱠᱚᱞᱮᱡᱽ ᱥᱩᱨ, KCDK college ᱥᱩᱨ᱾ ᱟᱨ ᱤᱧᱟᱹᱜ ᱥᱩᱴᱤᱝ ᱫᱚ ᱱᱟᱦᱟᱜ ᱪᱟᱵᱟ ᱟᱠᱟᱱᱟ᱾ ᱫᱟᱵᱲᱩ᱾ ᱤᱧᱟᱹᱜ ᱥᱩᱴᱤᱝ ᱫᱚ ᱱᱟᱦᱟᱜ ᱪᱟᱵᱟ ᱟᱠᱟᱱᱟ ᱢᱮᱰᱤᱠᱮᱞ ᱨᱮᱜᱮ᱾ ᱟᱨ ᱫᱤᱫᱤ ᱛᱤᱠᱤᱱᱟᱜ ᱥᱩᱴᱤᱝ ᱱᱟᱦᱟᱜ ᱢᱮᱱᱟᱜᱼᱟ᱾ ᱛᱚ ᱧᱮᱞᱟᱵᱚᱱ ᱱᱟᱦᱟᱜ ᱪᱮᱫ ᱞᱮᱠᱟ᱾ ᱯᱩᱨᱟᱹ ᱰᱩᱝᱜᱽᱨᱤ ᱫᱷᱟᱨᱮ ᱨᱮ ᱢᱤᱫᱴᱟᱝ ᱚᱲᱟᱜ ᱢᱮᱱᱟᱜᱼᱟ, ᱱᱤᱥᱚᱱ ᱡᱟᱭᱜᱟ ᱨᱮ᱾ ᱚᱸᱰᱮ ᱱᱟᱦᱟᱜ ᱞᱮ ᱥᱩᱴᱤᱝ ᱞᱟᱹᱜᱤᱫ᱾ ᱱᱚᱣᱟ ᱚᱲᱟᱜ ᱨᱮ ᱱᱟᱦᱟᱜ ᱪᱮᱦᱟᱱ ᱦᱟᱱᱟ ᱠᱚᱨᱮ ᱮᱠᱞᱟ ᱮᱠᱞᱟ ᱚᱲᱟᱜ ᱠᱚᱨᱮ᱾ ᱟᱨ ᱱᱚᱰᱮ ᱛᱟᱵᱚ ᱛᱤᱱᱟᱹᱜ ᱪᱮᱦᱨᱟ ᱵᱟᱦᱟ ᱞᱮᱱᱟ ᱛᱟᱦᱮᱱ, ᱢᱩᱨᱩᱫ ᱧᱩᱨ ᱟᱠᱟᱱᱟ ᱞᱟᱛᱟᱨ ᱨᱮ, ᱯᱩᱨᱟᱹ ᱛᱟᱨᱟᱞ ᱵᱟᱥᱟᱞ᱾ ᱱᱚᱜᱼᱚᱭ ᱱᱚᱣᱟ ᱚᱲᱟᱜ ᱱᱟᱦᱟᱜ ᱥᱩᱴᱤᱝ ᱞᱳᱠᱮᱥᱚᱱ ᱫᱚ᱾ ᱟᱪᱪᱷᱟ, ᱱᱚᱰᱮ ᱰᱚᱞᱤ ᱫᱤᱫᱤ ᱥᱟᱶ ᱢᱤᱫᱴᱟᱝ ᱠᱩᱠᱞᱤ ᱵᱚ ᱫᱚᱦᱚᱭᱟ᱾ ᱟᱨ ᱱᱚᱣᱟ ᱥᱩᱴᱤᱝ ᱞᱳᱠᱮᱥᱚᱱ ᱨᱮᱜᱮ ᱱᱟᱦᱟᱜ᱾ ᱟᱢᱟᱜ ᱞᱟᱭᱤᱯᱷ ᱨᱮ ᱡᱟᱦᱟᱸ ᱛᱤᱱᱟᱹᱜ ᱜᱮ ᱟᱞᱵᱟᱢ ᱠᱚ ᱟᱨ ᱵᱟᱝ ᱥᱚᱨᱴ ᱢᱩᱵᱷᱤ ᱠᱚ, ᱞᱚᱝ ᱢᱩᱵᱷᱤ ᱠᱚᱢ ᱠᱚᱨᱟᱣ ᱟᱠᱟᱫᱼᱟ, ᱚᱱᱟ ᱵᱷᱤᱛᱟᱹᱨ ᱠᱷᱚᱱ ᱱᱚᱣᱟ ᱥᱩᱴᱤᱝ ᱢᱟ ᱟᱹᱣᱨᱤ ᱠᱚᱢᱯᱞᱤᱴᱚᱜ ᱜᱮᱭᱟ, ᱛᱚ ᱱᱤᱛᱚᱝ ᱫᱷᱟᱹᱨᱤᱡ ᱛᱮ ᱪᱮᱫ ᱞᱮᱠᱟᱢ ᱵᱩᱡᱷᱟᱹᱣᱮᱫᱼᱟ ᱱᱚᱣᱟ ᱯᱷᱤᱞᱢ? ᱱᱤᱛᱚᱜ ᱫᱷᱟᱹᱨᱤᱡ ᱢᱟ ᱡᱚᱛᱚᱣᱟᱜ ᱴᱷᱤᱠ ᱴᱷᱟᱠ ᱜᱮ ᱪᱟᱹᱞᱩ ᱟᱠᱟᱱᱟ᱾ ᱟᱨ ᱚᱱᱟ ᱢᱟ ᱱᱟᱦᱟᱜ ᱡᱚᱠᱷᱚᱱ ᱨᱤᱞᱤᱡᱚᱜᱼᱟ, ᱚᱱᱟ ᱢᱟ ᱱᱟᱦᱟᱜ ᱟᱯᱮ ᱜᱮ ᱱᱟᱦᱟᱜ ᱯᱮ ᱧᱮᱞᱟ ᱠᱤ ᱫᱚᱨᱥᱚᱠ ᱜᱮ ᱱᱟᱦᱟᱜ ᱠᱚ ᱧᱮᱞᱟ ᱠᱤ ᱪᱮᱫ ᱞᱮᱠᱟ ᱦᱩᱭ ᱠᱟᱱᱟ, ᱪᱮᱫ ᱞᱮᱠᱟ ᱟᱨ ᱱᱚᱣᱟ ᱴᱤᱢ ᱨᱤᱱ ᱟᱨᱴᱤᱥᱴ ᱠᱚ ᱪᱮᱫ ᱞᱮᱠᱟᱢ ᱵᱩᱡᱷᱟᱹᱣᱮᱫ ᱠᱚᱣᱟ? ᱵᱷᱟᱜᱮ ᱜᱮ, ᱵᱷᱟᱜᱮ ᱜᱮ, ᱡᱚᱛᱚ ᱦᱚᱲ ᱵᱷᱟᱜᱮ ᱜᱮ, ᱡᱚᱛᱚ ᱦᱚᱲ ᱠᱚᱯᱟᱨᱮᱴ ᱟᱨ ᱨᱟᱭᱴᱟᱨ ᱠᱚ, ᱰᱟᱭᱨᱮᱠᱴᱚᱨ ᱠᱚ? ᱡᱚᱛᱚ, ᱡᱚᱛᱚ, ᱥᱴᱳᱨᱤ, ᱥᱠᱨᱤᱯᱴ, ᱰᱟᱭᱨᱮᱠᱴᱚᱨ, ᱠᱮᱢᱮᱨᱟᱢᱮᱱ, ᱥᱚᱵ ᱡᱚᱛᱚ ᱜᱮ ᱤᱧ ᱫᱚ ᱵᱮᱥᱤᱧ ᱠᱩᱥᱤᱭᱟᱠᱟᱜᱼᱟ, ᱥᱴᱳᱨᱤ ᱦᱚᱸᱧ ᱠᱩᱥᱤᱭᱟᱠᱟᱜᱼᱟ᱾ ᱵᱟᱥ, ᱱᱚᱣᱟ ᱱᱟᱦᱟᱜ ᱨᱮᱰᱤ ᱨᱮ ᱛᱟᱦᱮᱱ ᱯᱮ, ᱢᱤᱫᱴᱮᱡ ᱥᱚᱨᱴ ᱯᱷᱤᱞᱢ ᱦᱤᱡᱩᱜ ᱞᱟᱹᱜᱤᱫ ᱱᱟᱦᱟᱜ᱾ ᱟᱨ ᱚᱱᱟ ᱧᱩᱛᱩᱢ ᱞᱟᱹᱭ ᱧᱚᱜ ᱠᱚᱢᱮ, ᱟᱢᱟᱜ ᱢᱚᱪᱟ ᱠᱷᱚᱱ ᱠᱚ ᱟᱸᱡᱚᱢ ᱧᱚᱜᱟ᱾ ᱱᱚᱣᱟ ᱥᱚᱨᱴ ᱟᱨ ᱱᱚᱣᱟ ᱥᱚᱨᱴ ᱯᱷᱤᱞᱢ ᱨᱮᱭᱟᱜ ᱧᱩᱛᱩᱢ ᱫᱚ ᱦᱩᱭᱩᱜ ᱠᱟᱱᱟ? ᱱᱚᱣᱟ ᱥᱚᱨᱴ ᱯᱷᱤᱞᱢ ᱧᱩᱛᱩᱢ ᱫᱚ ᱦᱩᱭᱩᱜ ᱠᱟᱱᱟ ᱛᱮᱛᱟᱝ ᱡᱟᱞᱟ᱾ ᱛᱮᱛᱟᱝ ᱡᱟᱞᱟ ᱛᱟᱵᱚ᱾ ᱟᱯᱮ ᱦᱚᱸ ᱛᱮᱛᱟᱝ ᱨᱮᱜᱮ ᱛᱟᱦᱮᱸ ᱠᱚᱜ ᱯᱮ᱾ ᱟᱨ ᱟᱹᱰᱤ ᱞᱚᱜᱚᱱ ᱱᱟᱦᱟᱜ ᱦᱤᱡᱩᱜᱼᱟ᱾ ᱛᱮᱛᱟᱝ ᱢᱟᱨᱛᱚ ᱠᱚᱜ ᱞᱮᱠᱟᱱᱟᱜ ᱜᱮ ᱱᱟᱦᱟᱜ ᱦᱤᱡᱩᱜᱼᱟ᱾ ᱦᱳᱭ, ᱟᱨ ᱩᱱᱟᱹᱜ ᱫᱚ ᱟᱞᱚᱯᱮ ᱡᱟᱞᱟ ᱦᱟᱛᱟᱲᱚᱜᱼᱟ, ᱛᱮᱛᱟᱝ ᱫᱚᱯᱮ ᱛᱮᱛᱟᱝᱚᱜ ᱨᱮᱦᱚᱸ᱾ ᱛᱚ ᱴᱷᱤᱠ ᱜᱮᱭᱟ, ᱱᱚᱜᱼᱚᱭ ᱱᱚᱝᱠᱟ ᱱᱟᱦᱟᱜ ᱞᱟᱹᱭ ᱠᱮᱜᱼᱟ ᱠᱤᱱ᱾ ᱟᱨ ᱛᱟᱺᱜᱤ ᱨᱮ ᱛᱟᱦᱮᱱ ᱯᱮ, ᱥᱩᱴᱤᱝ ᱠᱚ ᱟᱹᱰᱤ ᱵᱮᱥ ᱪᱟᱹᱞᱩ ᱟᱠᱟᱱᱟ᱾ ᱟᱨ ᱟᱯᱮ ᱦᱚᱸ ᱠᱩᱥᱤᱭᱟᱜ ᱞᱮᱠᱟᱱ ᱜᱮ ᱱᱟᱦᱟᱜ ᱟᱞᱮ ᱦᱚᱸᱞᱮ ᱠᱚᱨᱟᱣ ᱠᱟᱜᱼᱟ, ᱵᱟᱪᱮ? ᱦᱳᱭ᱾ ᱟᱨ ᱱᱩᱭ ᱥᱟᱨ᱾ ᱛᱚ ᱱᱤᱛᱚᱝ ᱫᱚ ᱯᱨᱚᱰᱭᱩᱥᱟᱨ ᱥᱟᱨ ᱛᱤᱠᱤᱱ ᱥᱟᱶ ᱠᱤᱪᱷᱤ ᱠᱷᱟᱴᱚ ᱢᱟᱪᱷᱟ ᱛᱮᱵᱚ ᱜᱟᱯᱟᱞᱢᱟᱨᱟᱣ ᱧᱚᱜᱚᱜᱼᱟ, ᱪᱮᱫ ᱞᱮᱠᱟ ᱱᱚᱣᱟ ᱵᱳᱭ ᱠᱤᱱ ᱵᱩᱡᱷᱟᱹᱣᱮᱫᱼᱟ, ᱪᱮᱫ ᱞᱮᱠᱟ ᱠᱤᱱ ᱵᱮᱱᱟᱣ ᱦᱚᱪᱚᱭᱮᱫᱼᱟ᱾ ᱛᱚ ᱠᱷᱟᱴᱚ ᱢᱟᱪᱷᱟ ᱛᱮ ᱱᱟᱥᱮᱱᱟᱜ ᱞᱟᱹᱭ ᱧᱚᱜ ᱵᱤᱱ ᱥᱟᱨ᱾ ସମସ୍ତଙ୍କୁ ମୋର ନମସ୍କାର। ଏ ଯେଉଁ ଆଜି ଆମର ସର୍ଟ ମୁଭିଟି ସୁଟିଂ ହେଲା, ଯାହାର ନାଁ ହେଉଛି ତେତାଂ ଜାଲା। ଆଉ ଏଇ ମୁଭି ଷ୍ଟୋରି ଲେଖିଛନ୍ତି ଗଜେନ୍ଦ୍ର ସାର୍, ଯିଏକି ଯାତ୍ରା ଷଣ୍ଢ ଗଜେନ୍ଦ୍ର ହାଁସଦା ନାମରେ ପରିଚିତ। ସିଏ ନିଜେ ଏଇ ତାଙ୍କର ଷ୍ଟୋରିରେ ସେ ନିଜେ ଅଭିନୟ କରିଛନ୍ତି। ତ ସହିତ ଆଲବମ୍ କୁଇନ୍ ଡଲି ସୋରେନ, ସିଏ ମୁଖ୍ୟ ଭୂମିକାରେ ଅଭିନୟ କରିଛନ୍ତି ଏବଂ ତ ସହିତ ନିର୍ଦ୍ଦେଶନା ସହଯୋଗ ଦେଇଛନ୍ତି। ନିର୍ଦ୍ଦେଶନା ଏବଂ ସହଯୋଗ ଦେଇଛନ୍ତି ହିକିମ ମାରାଣ୍ଡି ସାର୍। ଏବଂ ମୋର କ୍ରେଜି ଏଣ୍ଟରଟେନ୍ ୟୁଟ୍ୟୁବ୍ ଚ୍ୟାନେଲ୍ର ସମସ୍ତ ମେମ୍ବର୍ସ, ସମସ୍ତଙ୍କୁ ମୁଁ ବହୁତ ବହୁତ ଧନ୍ୟବାଦ ଦେବି। ତତ୍ ସହିତ ଯେଉଁ ଆମର ସରସ୍ୱତୀ ମ୍ୟାଡ଼ାମ୍, ଯେଉଁ ଚ୍ୟାନେଲ୍ ଆପଣମାନେ ଏଇ ଭିଡ଼ିଓଟିକୁ ଦେଖିବେ, ସିଏ ମଧ୍ୟ ମୋତେ ବହୁତ ସାହାଯ୍ୟ ସହଯୋଗ କରିଛନ୍ତି। ତତ୍ ସହିତ କୃଷ୍ଣା ଭାଇ, ଯିଏକି ଆମର କ୍ୟାମେରାମ୍ୟାନ୍, ତାକୁ ଟିକେ ମ୍ୟାଡ଼ାମ୍ ଦେଖାଇବେ ସେପଟେ। ᱦᱮᱸ᱾ ᱚᱱᱟ ᱥᱩᱨ ᱨᱮ ᱱᱟᱦᱟᱜ, ᱚᱱᱟ ᱥᱩᱨ ᱨᱮ ᱢᱮᱱᱟᱜ ᱠᱤᱱᱟ᱾ ଯେମିତିକି ଆପଣମାନେ ବହୁତ ଭଲ ପାଇବା ଦେବେ। ଯେମିତି ପଛ ଭିଡ଼ିଓରେ ଛାଡ଼ିଥିଲି ଲୁଖି, ବହୁତ ଭଲ ପାଇବା ଦେଇଛନ୍ତି। ଆଶା କରୁଛି ଏଇ ତେତାଂ ଜାଲାକୁ ମଧ୍ୟ ବହୁତ ଭଲ ପାଇବା ଦେବେ। ତ ଅପେକ୍ଷାରେ ରହିଲୁ। ବହୁତ ବହୁତ ଧନ୍ୟବାଦ। ଜୟ ଜଗନ୍ନାଥ। ᱨᱟᱭᱴᱟᱨ ᱯᱞᱟᱥ ᱰᱟᱭᱨᱮᱠᱴᱚᱨ ᱜᱚᱢᱠᱮ ᱛᱟᱹᱠᱤᱱ ᱥᱟᱶ ᱠᱤᱪᱷᱤ ᱵᱟᱨ ᱯᱚᱫ ᱵᱚ ᱠᱟᱛᱷᱟ ᱧᱚᱜᱚᱜᱼᱟ᱾ ᱟᱨ ᱡᱚᱦᱟᱨ ᱜᱮ᱾ ᱢᱟ ᱛᱚᱵᱮ ᱤᱧ ᱯᱟᱥᱴᱟ ᱠᱷᱚᱱ ᱦᱚᱸ ᱛᱟᱵᱚ, ᱤᱧ ᱨᱟᱭᱴᱟᱨ ᱰᱟᱭᱨᱮᱠᱴᱚᱨ ᱡᱟᱛᱨᱟ ᱥᱚᱸᱰᱷᱚ ᱜᱚᱡᱮᱱᱫᱨᱚ ᱦᱟᱸᱥᱫᱟ ᱯᱟᱥᱴᱟ ᱠᱷᱚᱱ, ᱱᱚᱣᱟ ᱡᱟᱦᱟᱸ ᱪᱮᱱᱮᱞ ᱨᱮ ᱱᱟᱦᱟᱜ ᱯᱮ ᱧᱮᱞᱟ, ᱚᱱᱟ ᱯᱟᱥᱴᱟ ᱠᱷᱚᱱ ᱦᱚᱸ ᱤᱧ ᱴᱷᱮᱱ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱱᱚᱣᱟ ᱠᱨᱮᱡᱤ ᱮᱱᱴᱟᱨᱴᱮᱱᱢᱮᱱᱴ 41 ᱨᱮ ᱡᱟᱦᱟᱸ ᱤᱧᱟᱹᱜ ᱚᱞᱟᱜ ᱟᱨ ᱰᱟᱭᱨᱮᱠᱥᱚᱱ ᱟᱨ ᱦᱤᱠᱤᱢ ᱵᱟᱹᱵᱩᱣᱟᱜ ᱜᱚᱲᱚ ᱛᱮ ᱡᱟᱦᱟᱸ ᱢᱟᱲᱟᱝ ᱯᱷᱤᱞᱢ ᱟᱲᱟᱜ ᱞᱮᱱᱟ ᱞᱩᱠᱷᱤ, ᱱᱚᱣᱟ ᱦᱚᱸ ᱵᱷᱟᱹᱜᱤ ᱪᱮᱦᱨᱟ ᱜᱮ ᱱᱟᱦᱟᱜ ᱵᱚᱱ ᱥᱟᱯᱳᱨᱴ ᱟᱠᱟᱜᱼᱟ, ᱞᱟᱭᱤᱠ ᱟᱠᱟᱜᱼᱟ᱾ ᱚᱱᱟ ᱠᱷᱟᱹᱛᱤᱨ ᱞᱤᱧ ᱢᱮᱱᱮᱫᱼᱟ, ᱱᱤᱛᱚᱜ ᱚᱱᱟ ᱠᱷᱚᱱ ᱟᱨᱦᱚᱸ ᱫᱚᱢᱫᱟᱨ ᱥᱴᱳᱨᱤ ᱟᱹᱜᱩ ᱠᱟᱛᱮ ᱞᱤᱧ ᱦᱮᱡ ᱟᱠᱟᱱᱟ᱾ ᱱᱚᱣᱟ ᱫᱚ ᱧᱩᱛᱩᱢ ᱦᱩᱭᱩᱜ ᱠᱟᱱ ᱛᱟᱵᱚᱱᱟ ᱛᱮᱛᱟᱝ ᱡᱟᱞᱟ᱾ ᱛᱚ ᱛᱚ ᱡᱚᱛᱚ ᱦᱚᱲᱟᱜ ᱛᱮᱛᱟᱝ ᱡᱟᱞᱟ, ᱪᱮᱫ ᱪᱮᱫ ᱛᱮᱛᱟᱝ ᱡᱟᱞᱟ ᱡᱚᱛᱚ ᱞᱤᱧ ᱯᱨᱚᱢᱟᱬ ᱟᱠᱟᱫᱼᱟ᱾ ᱚᱱᱟ ᱠᱷᱚᱱ ᱟᱨ ᱢᱤᱫᱴᱤᱡ ᱟᱸᱴ ᱟᱨ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ, ᱦᱟᱱᱟ ᱨᱮᱦᱚᱸ ᱞᱤᱰ ᱨᱳᱞ ᱨᱮᱜᱮ ᱦᱟᱲᱟᱢ ᱨᱮᱞᱤᱧ ᱛᱟᱦᱮᱸᱭᱟ, ᱱᱚᱣᱟ ᱨᱮᱫᱚ ᱟᱨ ᱠᱟᱹᱡ ᱫᱩᱠ ᱦᱟᱲᱟᱢ ᱱᱟᱦᱟᱜ᱾ ᱟᱹᱞᱤᱧ ᱫᱚ ᱢᱤᱫᱴᱤᱡ ᱡᱟᱸᱜᱟ ᱛᱟᱹᱞᱤᱧ ᱫᱚ ᱯᱷᱤᱞᱢ ᱨᱮ ᱵᱟᱭ ᱛᱟᱦᱮᱱᱟ, ᱟᱨ ᱦᱚᱯᱚᱱ ᱦᱚᱯᱚᱱ ᱠᱩᱲᱤ ᱜᱤᱫᱽᱨᱟᱹ ᱱᱟᱦᱟᱜ ᱮ ᱛᱟᱦᱮᱱ ᱛᱟᱹᱞᱤᱧᱟ, ᱟᱨ ᱰᱚᱞᱤ ᱢᱮᱰᱟᱢ ᱫᱚ ᱱᱟᱦᱟᱜ ᱟᱹᱞᱤᱧᱤᱡ ᱮᱨᱟᱭ ᱦᱩᱭ ᱠᱚᱜᱼᱟ᱾ ᱚᱱᱟ ᱯᱚᱨᱮ ᱱᱟᱦᱟᱜ ᱩᱱᱤ ᱪᱮᱫ ᱪᱮᱠᱟ ᱟᱠᱟᱱᱟ ᱚᱱᱛᱮ ᱱᱟᱦᱟᱜ ᱯᱮ ᱧᱮᱞ ᱛᱟᱵᱚᱱᱟ᱾ ᱚᱱᱟ ᱦᱟᱨᱠᱮᱛᱚᱜᱼᱟ ᱱᱟᱦᱟᱜ ᱞᱤᱧ ᱟᱹᱞᱤᱧ, ᱱᱚᱰᱮ ᱠᱷᱚᱱ ᱜᱮ ᱵᱟᱰᱟᱭ ᱠᱟᱜ ᱯᱮ, ᱟᱹᱰᱤ ᱜᱮ ᱯᱟᱞᱮ ᱵᱮᱥ ᱦᱩᱭ ᱟᱠᱟᱱᱟ ᱢᱮᱱᱛᱮ᱾ ᱢᱟ ᱛᱟᱵᱚᱱ ᱡᱚᱦᱟᱨ᱾ Okay, my sweetheart. Okay, my sweetheart. ᱤᱧ ᱵᱟᱰᱟᱭᱟᱹᱧ᱾ ᱤᱧ ᱵᱟᱰᱟᱭᱟᱹᱧ᱾ ᱥᱚᱡᱷᱮ ᱠᱟᱹᱴᱩᱵ ᱛᱮ ᱜᱚᱛᱚᱢ ᱫᱚ ᱵᱟᱝ ᱚᱰᱚᱠᱚᱜᱼᱟ᱾ ᱥᱚᱡᱷᱮ ᱠᱟᱹᱴᱩᱵ ᱛᱮ ᱜᱚᱛᱚᱢ ᱫᱚ ᱵᱟᱝ ᱚᱰᱚᱠᱚᱜᱼᱟ᱾ ᱚᱱᱟ ᱟᱨ ᱥᱤᱫᱷᱟᱹ ᱰᱟᱝ ᱛᱮ ᱩᱞ ᱟᱢᱲᱟ ᱫᱚ ᱵᱟᱝ ᱛᱤᱭᱩᱜᱚᱜᱼᱟ᱾ ᱟᱨ ᱥᱤᱫᱷᱟᱹ ᱰᱟᱝ ᱛᱮ ᱩᱞ ᱟᱢᱲᱟ ᱫᱚ ᱵᱟᱭ ᱛᱤᱭᱩᱜᱚᱜᱼᱟ᱾ ଏଟା ବହୁତ ଏଙ୍ଗେଲରୁ ହିଁ ନିଆ ହବ। ଏଟା ସିଙ୍ଗଲ ସିଙ୍ଗଲ ବି ନିଆ ହବ। ଏମିତି ଟିକେ ଭିଡ଼ କାମ ଲାଗେ। ଏଇ ଆଡ଼ୁ ନିଅ। ବାସ୍, ଏଇଟା ଗୋଟେ ବଢ଼ିଆ। ବହୁତ ବଢ଼ିଆ ନେଇଥିବ, କହିଲେ ହବ। କିନ୍ତୁ ମ୍ୟାଡମଙ୍କର ଟିକେ ଚେହେରା ରିଆକ୍ସନ ଟିକେ ନେଇ, ଏତେ ତଳକୁ ନାଇଁ ଉଠାଅ ନା। ବାସ୍, ବାସ୍, ଏଇ ମ୍ୟାଡମ, ତାଙ୍କର ଫେସ୍ଟା ଟିକେ କ୍ୱାଲିଟିରେ ଆଣ। ᱟᱨ ᱱᱚᱣᱟ ᱮᱠᱞᱟ ᱚᱲᱟᱜ ᱨᱮᱭᱟᱜ ᱥᱩᱴᱤᱝ ᱫᱚ ᱱᱟᱦᱟᱜ ᱪᱟᱵᱟᱭᱮᱱᱟ᱾ ᱱᱤᱛᱚᱝ ᱫᱚ ᱟᱹᱛᱩ ᱥᱮᱫ ᱱᱟᱦᱟᱜ ᱞᱮ ᱪᱟᱞᱟᱜ ᱠᱟᱱᱟ ᱟᱨ ᱢᱤᱫᱴᱟᱝ ᱰᱚᱞᱤ ᱫᱤᱭᱟᱜ ᱞᱟᱥᱴ ᱥᱩᱴᱤᱝ ᱢᱮᱱᱟᱜᱼᱟ ᱟᱨ ᱟᱡ ᱱᱟᱦᱟᱜ ᱮ ᱨᱩᱣᱟᱹᱲᱟ᱾ ᱟᱫᱚ ᱟᱡᱟᱜ ᱥᱤᱱ ᱠᱚᱫᱚ ᱡᱚᱛᱚᱭ ᱥᱩᱴᱤᱝ ᱚᱴᱚ ᱠᱟᱜ ᱠᱟᱱᱟ ᱟᱨ ᱢᱮᱱᱟᱜ ᱜᱮᱭᱟ ᱥᱩᱴᱤᱝ ᱠᱚᱫᱚ᱾ ᱟᱫᱚ ᱤᱧᱟᱹᱜ ᱥᱤᱱ ᱟᱨ ᱟᱡᱟᱜ ᱥᱤᱱ ᱠᱚ ᱟᱹᱞᱤᱧ ᱞᱤᱧ ᱥᱩᱴᱤᱝ ᱚᱴᱚ ᱠᱟᱜ ᱠᱟᱱᱟ ᱟᱨ ᱵᱟᱫ ᱵᱟᱹᱠᱤ ᱠᱚᱫᱚ ᱱᱟᱦᱟᱜ ᱠᱚ ᱥᱩᱴᱤᱝᱟ᱾ ᱛᱚ ᱚᱠᱟ ᱟᱹᱛᱩ ᱪᱚ ᱱᱟᱦᱟᱜ ᱞᱮ ᱪᱟᱞᱟᱜ ᱞᱟᱹᱜᱤᱫ᱾ ᱱᱤᱛᱚᱜ ᱫᱚ ᱚᱠᱟ ᱟᱹᱛᱩ ᱵᱚ ᱪᱟᱞᱟᱜᱼᱟ? ᱨᱟᱠᱷᱟᱰᱤ᱾ ᱦᱟᱱᱮ ᱜᱚ ᱰᱷᱟᱝᱠᱚᱲ ᱧᱮᱞᱚᱜ ᱠᱟᱱᱟ᱾ ᱪᱮᱫᱟᱜ ᱚᱸᱰᱮ ᱫᱟᱜ ᱤᱧ ᱰᱷᱟᱝᱠᱚᱲ᱾ ᱪᱮᱫ ᱞᱮᱠᱟᱢ ᱛᱟᱦᱮᱱ ᱚᱱᱟ ᱛᱮᱛᱟᱝ, ᱚᱱᱟ ᱛᱮᱛᱟᱝ ᱛᱟᱦᱟᱨ ᱛᱮᱛᱟᱝ ᱛᱮ ᱛᱮᱦᱮᱧ᱾ ᱥᱴᱮᱱᱰ ᱨᱮ ᱵᱚᱥ ᱵᱟᱹᱞᱤᱧ ᱧᱟᱢ ᱦᱚᱪᱚ ᱫᱟᱲᱮᱭᱟᱫᱮᱭᱟ, ᱟᱨ ᱢᱩᱨᱢᱩ ᱛᱟᱠᱚ ᱞᱤᱧ ᱟᱹᱜᱩ ᱦᱚᱴᱚ ᱟᱠᱟᱫᱮᱭᱟ᱾ ᱵᱟᱥᱟ ᱢᱮ᱾ ᱟᱹᱰᱤ ᱟᱹᱰᱤ ᱯᱩᱨᱟᱹ ᱴᱮᱱᱥᱚᱱ ᱨᱮ ᱢᱮᱱᱟᱭᱟ, ᱢᱮᱱᱮᱫᱼᱟ ᱛᱮᱦᱮᱧ ᱜᱤᱧ ᱨᱩᱣᱟᱹᱲᱟ, ᱠᱟᱹᱢᱤ ᱢᱮᱱᱟᱜᱼᱟ ᱜᱟᱯᱟ, ᱟᱨ ᱵᱚᱥ ᱵᱟᱭ ᱧᱟᱢᱚᱜ ᱠᱟᱱᱟ᱾ ᱢᱤᱫ ᱰᱚᱸᱰᱮᱠ ᱛᱟᱭᱚᱢ ᱧᱚᱜ ᱮᱱᱟᱞᱮ, ᱱᱤᱛᱚᱝ ᱜᱮ ᱥᱮᱱ ᱮᱱᱟ ᱵᱚᱥ᱾ ᱟᱨ ᱱᱚᱜᱼᱚ ᱱᱟ ᱢᱮᱡᱤᱠ ᱛᱮ ᱱᱟᱦᱟᱜ ᱮ ᱪᱟᱞᱟᱜᱼᱟ ᱵᱚᱦᱚᱲᱫᱟ, ᱛᱟᱨᱯᱚᱨᱮ ᱚᱱᱛᱮ ᱱᱟᱦᱟᱜ ᱮ ᱪᱟᱞᱟᱜᱼᱟ ᱴᱟᱴᱟ᱾ ᱟᱨ ᱫᱮᱡ ᱜᱚᱫ ᱠᱟᱭᱟᱞᱤᱧ ᱟᱨ ᱟᱹᱞᱤᱧ ᱫᱚ ᱱᱟᱦᱟᱜ ᱞᱤᱧ ᱨᱩᱣᱟᱹᱲᱟ᱾